ᱟᱠᱟᱥᱵᱟᱱᱤ ᱠᱳᱞᱠᱟᱛᱟ᱾ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮᱫᱚ ᱯᱮ ᱟᱸᱡᱚᱢᱟ ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱜᱳᱞᱟᱯᱤ ᱦᱟᱸᱥᱫᱟ ᱟᱨ ᱥᱚᱨᱳᱡᱽᱢᱚᱱᱤ ᱴᱩᱰᱩ᱾ ᱟᱸᱡᱚᱢ ᱠᱮᱫ ᱛᱟᱵᱚᱱᱟᱯᱮ ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱳᱞᱟᱯᱤ ᱦᱟᱸᱥᱫᱟ ᱟᱨ ᱥᱚᱨᱳᱡᱽᱢᱚᱱᱤ ᱴᱩᱰᱩ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱫᱤᱥᱚᱢ ᱨᱤᱱᱤᱡ 15 ᱟᱹᱱᱤᱡ ᱫᱤᱥᱚᱢ ᱜᱚᱢᱠᱮ ᱞᱮᱠᱟᱛᱮ ᱢᱟᱱᱚᱛᱤᱭᱟᱹ ᱫᱨᱚᱣᱯᱚᱫᱤ ᱢᱩᱨᱢᱩ ᱫᱚ ᱛᱮᱦᱮᱧ ᱠᱤᱨᱤᱭᱟᱹᱭ ᱟᱛᱟᱝ ᱠᱮᱫᱟ᱾ ᱥᱚᱝᱥᱚᱫ ᱨᱮᱱᱟᱜ ᱥᱮᱱᱴᱨᱟᱞ ᱦᱚᱞ ᱨᱮ ᱵᱷᱟᱨᱚᱛ ᱨᱤᱱᱤᱡ ᱯᱩᱭᱞᱩ ᱟᱹᱫᱤᱵᱟᱹᱥᱤ ᱟᱨ ᱫᱚᱥᱟᱨ ᱛᱤᱨᱞᱟᱹ ᱫᱤᱥᱚᱢ ᱜᱚᱢᱠᱮ ᱫᱚ ᱠᱤᱨᱤᱭᱟᱹᱭ ᱟᱛᱟᱝ ᱦᱚᱪᱚ ᱠᱮᱫᱮᱭᱟ ᱥᱩᱯᱨᱤᱢ ᱠᱳᱨᱴ ᱨᱤᱱᱤᱡ ᱢᱩᱬᱩᱫ ᱵᱤᱪᱟᱹᱨᱤᱭᱟᱹ ᱮᱱ ᱰᱤ ᱨᱟᱢᱟᱱᱱᱟ᱾ ᱛᱮᱦᱮᱧ ᱥᱮᱛᱟᱜ ᱠᱤᱨᱤᱭᱟᱹ ᱟᱛᱟᱝ ᱞᱟᱦᱟ ᱢᱟᱱᱚᱛᱤᱭᱟᱹ ᱢᱩᱨᱢᱩ ᱫᱚ ᱨᱟᱡᱽᱜᱷᱟᱴ ᱥᱮᱱ ᱠᱟᱛᱮ ᱥᱨᱚᱫᱷᱟᱭ ᱩᱢᱟᱹᱲ ᱠᱮᱫᱟ᱾ ᱨᱟᱥᱴᱨᱚᱯᱚᱛᱤ ᱵᱷᱚᱵᱚᱱ ᱨᱮ ᱵᱤᱫᱟᱹᱭ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫ ᱟᱨ ᱮᱨᱟᱛ ᱛᱮᱫ ᱢᱟᱱᱚᱛᱤᱭᱟᱹ ᱥᱚᱵᱤᱛᱟ ᱫᱚ ᱢᱟᱱᱚᱛᱤᱭᱟᱹ ᱢᱩᱨᱢᱩ ᱛᱷᱩᱢ ᱠᱤᱱ ᱪᱟᱞ ᱟᱫᱮᱭᱟ᱾ ᱤᱱᱟᱹ ᱛᱟᱭᱚᱢ ᱩᱱᱠᱩ ᱫᱚ ᱥᱚᱝᱥᱚᱫ ᱨᱮ ᱠᱤᱨᱤᱭᱟᱹ ᱟᱛᱟᱝ ᱞᱟᱹᱜᱤᱫ ᱠᱚ ᱢᱚᱦᱰᱟᱭᱮᱱᱟ᱾ ᱟᱠᱷᱲᱟ ᱨᱮ ᱨᱟᱡᱽᱡᱚᱥᱚᱵᱷᱟ ᱨᱤᱱᱤᱡ ᱪᱟᱭᱨᱮᱛ ᱢᱟᱱᱚᱛᱟᱱ ᱮᱢ ᱵᱷᱮᱝᱠᱟᱭᱟ ᱱᱟᱭᱰᱩ, ᱢᱟᱱᱚᱛᱟᱱ ᱱᱚᱨᱮᱱᱫᱨᱚ ᱢᱳᱫᱤ, ᱞᱳᱠᱥᱚᱵᱷᱟ ᱨᱤᱱᱤᱡ ᱪᱟᱭᱨᱮᱛ ᱢᱟᱱᱚᱛᱟᱱ ᱳᱢ ᱵᱤᱲᱞᱟ, ᱥᱟᱱᱟᱢ ᱛᱟᱞᱢᱟ ᱢᱚᱱᱛᱨᱤ, ᱡᱩᱫᱟᱹ ᱡᱩᱫᱟᱹ ᱯᱚᱱᱚᱛ ᱨᱮᱱ ᱯᱚᱱᱚᱛ ᱜᱚᱢᱠᱮ, ᱢᱩᱠᱷᱭᱟᱹ ᱢᱚᱱᱛᱨᱤ, ᱥᱟᱝᱥᱚᱫ ᱥᱟᱶᱛᱮ ᱟᱭᱢᱟ ᱞᱟᱯᱷᱟᱝ ᱟᱹᱢᱟᱹᱞᱤᱭᱟᱹ ᱥᱮᱴᱮᱨ ᱨᱮᱠᱚ ᱛᱟᱦᱮᱸ ᱠᱟᱱᱟ᱾ ᱯᱷᱩᱨᱜᱟᱹᱞ ᱵᱷᱟᱨᱚᱛ ᱨᱮ ᱡᱟᱱᱟᱢ ᱟᱠᱟᱱ ᱫᱤᱥᱚᱢ ᱨᱤᱱᱤᱡ ᱯᱩᱭᱞᱩ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱚ ᱠᱤᱨᱤᱭᱟᱹ ᱟᱛᱟᱝ ᱛᱟᱭᱚᱢ ᱨᱟᱥᱴᱨᱚᱯᱚᱛᱤ ᱵᱷᱚᱵᱚᱱ ᱥᱮᱫ ᱮ ᱨᱮᱞᱟᱣ ᱮᱱᱟ᱾ ᱥᱮᱱᱟ ᱯᱷᱟᱹᱫ ᱨᱮᱱ ᱯᱮᱱᱮ ᱪᱟᱸᱜᱟ ᱯᱟᱦᱴᱟ ᱠᱷᱚᱱ ᱢᱟᱱᱚᱛᱤᱭᱟᱹ ᱢᱩᱨᱢᱩ ᱫᱚ ᱜᱟᱨᱰ ᱚᱯᱷ ᱚᱱᱟᱨ ᱠᱚ ᱮᱢᱟᱫ ᱫᱮᱭᱟ᱾ ᱠᱤᱨᱤᱭᱟᱹ ᱟᱛᱟᱝ ᱛᱟᱭᱚᱢ ᱫᱤᱥᱚᱢ ᱜᱚᱢᱠᱮ ᱫᱚᱭ ᱢᱮᱱ ᱠᱮᱫᱟ, ᱵᱷᱟᱨᱚᱛ ᱨᱮᱱ ᱨᱮᱸᱜᱮᱡ ᱱᱟᱪᱟᱨ ᱢᱟᱱᱣᱟ ᱠᱚᱣᱟᱜ ᱠᱩᱠᱢᱩ ᱜᱮᱞᱮ ᱵᱤᱞᱤ ᱜᱮ ᱟᱡᱟᱜ ᱵᱟᱪᱷᱚᱱ ᱛᱟᱞᱟᱛᱮ ᱦᱩᱭ ᱟᱠᱟᱱᱟ᱾ ᱟᱹᱛᱩ ᱫᱤᱥᱚᱢ ᱨᱤᱱᱤᱡ ᱢᱤᱫ ᱨᱮᱸᱜᱮᱡ ᱱᱟᱪᱟᱨ ᱛᱤᱨᱞᱟᱹ ᱨᱟᱭᱥᱤᱱᱟ ᱦᱤᱞᱥ ᱨᱮ ᱥᱮᱴᱮᱨᱚᱜ ᱜᱮ ᱵᱷᱟᱨᱚᱛ ᱨᱮᱱᱟᱜ ᱢᱟᱱᱣᱟᱨᱤ ᱥᱟᱡᱟᱣᱱᱟ, ᱢᱮᱱᱠᱷᱟᱱ ᱩᱱᱤ ᱫᱚ ᱟᱯᱲᱮ ᱛᱮᱭ ᱟᱨᱡᱟᱣ ᱟᱠᱟᱫᱟ ᱢᱮᱱᱛᱮ ᱫᱚ ᱵᱟᱝ ᱮ ᱟᱹᱭᱠᱟᱹᱣ ᱮᱫᱟ᱾ ᱱᱚᱣᱟ ᱚᱨᱡᱚ ᱫᱚ ᱵᱷᱟᱨᱚᱛ ᱨᱮᱱ ᱥᱟᱱᱟᱢ ᱨᱮᱸᱜᱮᱡ ᱱᱟᱪᱟᱨ ᱢᱟᱱᱣᱟ ᱠᱚᱣᱟᱜ ᱠᱟᱱᱟ᱾ ᱱᱚᱣᱟ ᱠᱚ ᱵᱮᱜᱚᱨ ᱢᱟᱱᱚᱛᱤᱭᱟᱹ ᱢᱩᱨᱢᱩ ᱫᱚ ᱟᱨᱦᱚᱸ ᱟᱭᱢᱟ ᱠᱟᱛᱷᱟ ᱠᱚᱭ ᱢᱮᱱ ᱠᱮᱫᱟ᱾ ᱠᱤᱨᱤᱭᱟᱹ ᱟᱛᱟᱝ ᱛᱟᱭᱚᱢ ᱩᱱᱤ ᱫᱚ ᱟᱥᱟ ᱨᱮᱱᱟᱜ ᱵᱟᱨᱛᱮ ᱦᱚᱸᱭ ᱪᱟᱞ ᱛᱚᱨᱟ ᱠᱮᱫᱟ᱾ ᱢᱟᱨᱟᱝ ᱢᱚᱱᱛᱨᱤ ᱫᱚᱭ ᱢᱮᱱ ᱠᱮᱫᱟ, ᱟᱡᱟᱫᱤ ᱠᱟ ᱚᱢᱨᱤᱛ ᱢᱚᱦᱳᱛᱥᱚᱵ ᱨᱮ ᱵᱷᱟᱨᱚᱛ ᱨᱮᱱᱟᱜ ᱰᱟᱦᱟᱨ ᱪᱤᱠᱟᱹᱬ ᱞᱟᱹᱜᱤᱫ ᱢᱟᱱᱚᱛᱤᱭᱟᱹ ᱢᱩᱨᱢᱩ ᱫᱚᱭ ᱢᱮᱱ ᱟᱠᱟᱫᱟ, ᱟᱡᱟᱜ ᱫᱤᱱᱟᱹᱢᱟᱱ ᱠᱟᱹᱢᱤ ᱦᱚᱨᱟ ᱱᱟᱯᱟᱭ ᱛᱮ ᱯᱩᱨᱟᱹᱜᱼᱟ ᱢᱮᱱᱛᱮ ᱢᱟᱨᱟᱝ ᱢᱚᱱᱛᱨᱤ ᱫᱚ ᱟᱸᱥ ᱮ ᱥᱚᱫᱚᱨ ᱟᱠᱟᱫᱟ᱾ ᱢᱟᱨᱮᱱ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫ ᱫᱚ ᱢᱟᱹᱱᱣᱟᱨᱤ ᱨᱮᱱᱟᱜ ᱢᱟᱨᱟᱝ ᱟᱫᱚᱨᱥᱚ ᱠᱚᱫᱚ ᱵᱟᱝ ᱜᱟᱱᱚᱜ ᱞᱮᱠᱟᱱᱟᱜ ᱵᱟᱝ ᱢᱚᱱᱮ ᱞᱟᱹᱜᱤᱫ ᱫᱤᱥᱩᱣᱟᱹ ᱠᱚᱴᱷᱮᱱ ᱮ ᱱᱮᱦᱚᱨ ᱟᱠᱟᱫᱼᱟ᱾ ᱩᱱᱤ ᱫᱚᱭ ᱢᱮᱱ ᱠᱮᱫᱟ, ᱟᱵᱚᱣᱟᱜ ᱱᱟᱜᱟᱢ ᱫᱚ ᱮᱠᱮᱱ ᱱᱟᱦᱟᱜ ᱚᱠᱛᱚ ᱨᱮᱱᱟᱜ ᱫᱚ ᱵᱟᱝ, ᱥᱮᱫᱟᱭ ᱡᱩᱜᱽ ᱨᱮᱱᱟᱜ ᱱᱟᱜᱟᱢ ᱦᱚᱸᱭ ᱩᱭᱦᱟᱹᱨ ᱟᱵᱚᱱᱟ᱾ ᱱᱚᱣᱟ ᱟᱫᱚᱨᱥᱚ ᱠᱚᱫᱚ ᱥᱟᱹᱨᱤᱭᱟᱱᱟᱜ ᱠᱟᱱᱟ ᱟᱨ ᱚᱱᱟ ᱠᱚᱫᱚ ᱟᱸᱜᱚᱪ ᱦᱚᱸ ᱜᱟᱱᱚᱜ ᱜᱮᱭᱟ᱾ ᱫᱤᱥᱚᱢ ᱜᱚᱢᱠᱮ ᱦᱩᱫᱟᱹ ᱨᱮ ᱛᱟᱦᱮᱸ ᱠᱟᱱ ᱨᱮᱱᱟᱜ ᱢᱩᱪᱟᱹᱫ ᱢᱟᱦᱟ ᱨᱮ ᱢᱟᱱᱚᱛᱟᱱ ᱠᱳᱵᱤᱱᱫ ᱫᱚ ᱦᱚᱞᱟ ᱫᱤᱥᱩᱣᱟᱹ ᱠᱚ ᱫᱤᱥᱟᱹ ᱵᱤᱫᱟᱹᱭ ᱞᱮᱠᱪᱟᱨ ᱨᱮ ᱵᱷᱟᱨᱚᱛ ᱨᱮᱱᱟᱜ ᱦᱚᱠ ᱦᱤᱛ ᱟᱸᱜᱚᱪ ᱮᱱ ᱞᱟᱦᱟ ᱫᱤᱥᱩᱣᱟᱹ ᱢᱟᱰᱮᱨ ᱨᱮ ᱵᱟᱵᱟ ᱥᱟᱦᱮᱵᱽ ᱰᱟᱠᱛᱟᱨ ᱵᱤ ᱟᱨ ᱟᱢᱵᱮᱫᱠᱟᱨ ᱟᱜ ᱠᱟᱛᱷᱟ ᱠᱚᱦᱚᱸᱭ ᱢᱮᱱ ᱠᱮᱫᱟ᱾ ᱫᱤᱥᱚᱢ ᱜᱚᱢᱠᱮ ᱞᱮᱠᱟᱛᱮ 5 ᱥᱮᱨᱢᱟ ᱨᱮᱱᱟᱜ ᱟᱭᱢᱟ ᱟᱹᱱᱟᱹᱭᱠᱟᱹᱣ ᱠᱟᱛᱷᱟ ᱠᱚ ᱩᱭᱦᱟᱹᱨ ᱠᱟᱛᱮ ᱢᱟᱱᱚᱛᱟᱱ ᱠᱳᱵᱤᱱᱫ ᱫᱚᱭ ᱢᱮᱱ ᱠᱮᱫᱟ, ᱥᱟᱶᱛᱟ ᱨᱮᱱᱟᱜ ᱡᱩᱫᱟᱹ ᱡᱩᱫᱟᱹ ᱛᱷᱚᱠ ᱨᱮᱱ ᱢᱟᱱᱣᱟ ᱥᱟᱶ ᱟᱡᱟᱜ ᱠᱟᱛᱷᱟ ᱮᱯᱮᱢ ᱪᱟᱯᱟᱞ ᱦᱩᱭ ᱟᱠᱟᱱᱟ᱾ ᱩᱱᱤ ᱫᱚᱭ ᱠᱩᱨᱩᱢᱩᱴᱩ ᱟᱠᱟᱫᱟ, ᱟᱡᱟᱜ ᱟᱺᱜᱤᱵᱷᱟᱨ ᱫᱟᱲᱮ ᱡᱟᱹᱱᱤ ᱱᱟᱯᱟᱭ ᱛᱮ ᱯᱟᱞᱟᱣ ᱟᱠᱟᱫᱟᱭ᱾ ᱮᱥᱮᱥᱥᱤ ᱱᱤᱭᱳᱜᱽ ᱫᱩᱨᱱᱤᱛᱤ ᱢᱟᱢᱞᱟ ᱨᱮᱠᱚ ᱥᱟᱵ ᱟᱠᱟᱫᱮ ᱯᱚᱪᱷᱤᱢ ᱵᱟᱝᱞᱟ ᱨᱤᱱᱤᱡ ᱢᱚᱱᱛᱨᱤ ᱢᱟᱱᱚᱛᱟᱱ ᱯᱟᱨᱛᱷᱚ ᱪᱚᱴᱴᱳᱯᱟᱫᱽᱫᱷᱟᱭ ᱫᱚ ᱛᱮᱦᱮᱧ ᱮᱭᱟᱨ ᱮᱢᱵᱩᱞᱮᱱᱥ ᱛᱮ ᱵᱷᱩᱵᱽᱱᱮᱥᱚᱨ ᱮᱢᱥ ᱨᱮᱠᱚ ᱤᱫᱤ ᱟᱠᱟᱫᱮᱭᱟ᱾ ᱵᱷᱩᱵᱽᱱᱮᱥᱚᱨ ᱩᱰᱟᱹᱱ ᱜᱷᱟᱹᱴᱤ ᱵᱟᱦᱨᱮ ᱨᱮ ᱠᱷᱚᱵᱚᱨᱤᱭᱟᱹ ᱠᱚ ᱪᱮᱫ ᱞᱮᱠᱟ ᱢᱮᱱᱟᱢᱟ ᱠᱩᱞᱤ ᱠᱮᱫᱮ ᱨᱮᱠᱚ ᱯᱟᱨᱛᱷᱚ ᱵᱟᱹᱵᱩ ᱫᱚ ᱠᱚᱲᱟᱢ ᱨᱮ ᱛᱤ ᱮᱢ ᱠᱟᱛᱮ ᱩᱫᱩᱜ ᱟᱫ ᱠᱚᱣᱟ᱾ ᱡᱟᱦᱟᱸ ᱛᱤᱱᱟᱹᱜ ᱞᱚᱜᱚᱱ ᱦᱩᱭ ᱫᱟᱲᱮᱭᱟᱜᱼᱟ ᱟᱡᱟᱜ ᱥᱟᱱᱟᱢ ᱞᱮᱠᱟᱱ ᱦᱚᱲᱢᱚᱠᱤᱭᱟᱹ ᱵᱤᱰᱟᱹᱣ ᱮᱦᱚᱵᱚᱜᱼᱟ ᱢᱮᱱᱛᱮ ᱮᱢᱥ ᱨᱮᱱ ᱰᱟᱠᱛᱟᱨ ᱠᱚ ᱢᱮᱱ ᱠᱮᱫᱟ᱾ ᱱᱮ ᱜᱷᱟᱹᱲᱤᱡ ᱯᱟᱨᱛᱷᱚ ᱵᱟᱹᱵᱩᱣᱟᱜ ᱢᱟᱭᱟᱢ ᱨᱮᱱᱟᱜ ᱪᱤᱱᱦᱟᱹ ᱠᱚ ᱤᱫᱤ ᱟᱠᱟᱫᱟ᱾ ᱵᱤᱰᱟᱹᱣ ᱮᱫ ᱠᱟᱱᱟ ᱠᱚ ᱵᱞᱟᱰ ᱯᱨᱮᱥᱟᱨ, ᱯᱟᱞᱥ ᱨᱮᱴ, ᱜᱷᱟᱞᱚ ᱟᱭᱢᱟ ᱦᱚᱲᱢᱚ ᱨᱮᱱᱟᱜ ᱟᱱᱟᱴ ᱤᱫᱤ ᱠᱟᱛᱮ᱾ ᱛᱤᱠᱤᱪᱷᱟ ᱛᱟᱭᱚᱢ ᱩᱱᱤ ᱫᱚ ᱟᱲᱟᱜ ᱨᱮᱱᱟᱜ ᱠᱟᱛᱷᱟ ᱠᱚ ᱴᱷᱟᱹᱣᱠᱟᱹ ᱟᱠᱟᱫᱟ᱾ ᱩᱱᱤᱭᱟᱜ ᱦᱚᱲᱢᱚᱠᱤᱭᱟᱹ ᱚᱵᱚᱥᱛᱷᱟ ᱫᱚ ᱦᱟᱥᱯᱟᱛᱟᱞ ᱨᱮ ᱵᱷᱩᱨᱛᱤ ᱠᱟᱛᱮ ᱛᱤᱠᱤᱪᱷᱟ ᱞᱮᱠᱟ ᱫᱚ ᱵᱟᱹᱱᱩᱜᱼᱟ ᱢᱮᱱᱛᱮ ᱵᱟᱲᱟᱭ ᱧᱟᱢ ᱟᱠᱟᱱᱟ᱾ ᱜᱚᱱᱚᱝ ᱵᱟᱹᱰ ᱟᱨ ᱡᱤᱮᱥᱴᱤ ᱦᱟᱨ ᱤᱫᱤ ᱠᱟᱛᱮ ᱵᱤᱨᱳᱫᱷᱤ ᱫᱚᱞ ᱠᱚᱣᱟᱜ ᱟᱹᱰᱤ ᱡᱳᱨ ᱦᱩᱞᱪᱩᱞ ᱠᱷᱟᱹᱛᱤᱨ ᱥᱚᱝᱥᱚᱫ ᱨᱮᱱᱟᱜ ᱵᱟᱱᱟᱨ ᱠᱟᱸᱫᱷᱟ ᱨᱮᱱᱟᱜ ᱫᱚᱨᱵᱟᱨ ᱫᱚ ᱛᱮᱦᱮᱧ ᱜᱷᱟᱱᱮ ᱜᱷᱟᱱᱮ ᱜᱮ ᱟᱴᱚᱠ ᱤᱫᱤᱭᱮᱱᱟ᱾ ᱛᱤᱠᱤᱱ 2 ᱴᱟᱲᱟᱝ ᱚᱠᱛᱚ ᱨᱟᱡᱽᱡᱚᱥᱚᱵᱷᱟ ᱨᱮ ᱫᱩᱲᱩᱵ ᱮᱱ ᱨᱮ ᱰᱮᱯᱩᱴᱤ ᱪᱮᱭᱟᱨᱢᱮᱱ ᱦᱚᱨᱤᱵᱚᱝᱥ ᱫᱚ ᱠᱚᱝᱜᱨᱮᱥ, ᱵᱟᱢ, ᱛᱨᱤᱱᱢᱩᱞ ᱠᱚᱝᱜᱨᱮᱥ, ᱟᱯ ᱟᱨ ᱮᱴᱟᱜ ᱵᱤᱨᱳᱫᱷᱤ ᱠᱚᱣᱟᱜ ᱛᱷᱩᱠᱟᱹᱢ ᱨᱮᱱᱟᱜ ᱯᱨᱚᱥᱛᱟᱵ ᱫᱚᱭ ᱠᱷᱟᱹᱨᱤᱡ ᱠᱮᱫᱟ᱾ ᱤᱱᱟᱹ ᱛᱟᱭᱚᱢ ᱥᱚᱦᱮᱫ ᱠᱚᱫᱚ ᱣᱮᱞ ᱨᱮ ᱦᱮᱡ ᱠᱟᱛᱮ ᱵᱤᱠᱠᱷᱳᱵᱷ ᱠᱚ ᱮᱦᱚᱵ ᱠᱮᱫᱟ᱾ ᱤᱱᱟᱹ ᱤᱥᱩ ᱤᱫᱤ ᱠᱟᱛᱮ ᱜᱮ ᱞᱳᱠᱥᱚᱵᱷᱟ ᱨᱮᱱᱟᱜ ᱫᱚᱨᱵᱟᱨ ᱠᱚ ᱫᱚ ᱜᱟᱯᱟ ᱥᱮᱛᱟᱜ ᱜᱮ 1 ᱴᱟᱲᱟᱝ ᱦᱟᱹᱵᱤᱡ ᱛᱷᱩᱠᱟᱹᱢ ᱫᱚᱦᱚᱭᱮᱱᱟ᱾ ᱚᱥᱚᱝᱥᱚᱫᱤᱭᱚ ᱟᱪᱚᱨᱚᱱ ᱠᱷᱟᱹᱛᱤᱨ ᱯᱩᱱᱭᱟᱹ ᱠᱚᱝᱜᱨᱮᱥ ᱥᱚᱦᱮᱫ ᱫᱚ ᱡᱟᱹᱯᱩᱫ ᱠᱷᱮᱯ ᱨᱮᱱᱟᱜ ᱵᱟᱹᱠᱤ ᱚᱠᱛᱚ ᱞᱟᱹᱜᱤᱫ ᱠᱚ ᱥᱟᱥᱯᱮᱱᱰ ᱠᱮᱫ ᱠᱚᱣᱟ᱾ ᱫᱤᱥᱚᱢ ᱨᱮ ᱫᱤᱱᱟᱹᱢ ᱦᱤᱞᱳᱜᱟᱜ ᱠᱳᱵᱷᱤᱰ-19 ᱨᱮᱱᱟᱜ ᱞᱮᱠᱷᱟ ᱱᱟᱥᱮᱱᱟᱜ ᱠᱚᱢ ᱟᱠᱟᱱᱟ᱾ ᱠᱚᱢ ᱟᱠᱟᱱᱟ ᱛᱤᱠᱤᱪᱷᱟ ᱨᱮ ᱢᱮᱱᱟᱜ ᱠᱚ ᱨᱩᱜᱤ ᱠᱚᱣᱟᱜ ᱞᱮᱠᱷᱟ ᱦᱚᱸ᱾ ᱦᱚᱲᱢᱚ ᱥᱟᱶᱦᱟᱨ ᱢᱚᱱᱛᱨᱚᱠᱟᱜ ᱛᱮᱦᱮᱧ ᱥᱮᱛᱟᱜ ᱨᱮᱱᱟᱜ ᱵᱩᱞᱮᱴᱤᱱ ᱞᱮᱠᱟᱛᱮ ᱯᱟᱨᱚᱢᱮᱱ 24 ᱜᱷᱚᱱᱴᱟ ᱨᱮ ᱱᱟᱣᱟ ᱠᱟᱨᱛᱮ ᱯᱟᱲᱟᱣ ᱟᱠᱟᱱᱟ ᱠᱚ 86,066 ᱡᱚᱱᱟ᱾ ᱱᱚᱣᱟ ᱚᱠᱛᱚ ᱨᱮᱠᱚ ᱵᱮᱥ ᱟᱠᱟᱱᱟ 18,148᱾ ᱛᱤᱠᱤᱪᱷᱟ ᱨᱮ ᱢᱮᱱᱟᱜ ᱠᱚ ᱨᱩᱜᱤ ᱠᱚᱣᱟᱜ ᱞᱮᱠᱷᱟ ᱱᱮ ᱜᱷᱟᱹᱲᱤᱠ 1,05,837᱾ ᱵᱷᱟᱨᱚᱛ ᱫᱚ ᱣᱮᱥᱴ ᱤᱱᱰᱤᱡᱽ ᱵᱤᱨᱩᱫᱽ ᱨᱮ ᱢᱤᱫ ᱢᱟᱦᱟᱨᱤ ᱢᱮᱪ ᱥᱤᱨᱤᱡᱽ ᱨᱮ ᱡᱤᱛᱠᱟᱹᱨ ᱟᱠᱟᱱᱟ᱾ ᱯᱳᱨᱴ ᱚᱯᱷ ᱥᱯᱮᱱ ᱨᱮ ᱦᱚᱞᱟ ᱧᱤᱫᱟᱹ ᱥᱚᱦᱮᱫ ᱟᱴᱚᱠ ᱠᱚᱫᱚ ᱞᱮᱠᱟᱱ ᱢᱮᱪ ᱨᱮ 2 ᱣᱤᱠᱮᱴ ᱛᱮ ᱣᱮᱥᱴ ᱤᱱᱰᱤᱡᱽ ᱫᱚᱭ ᱯᱟᱹᱦᱩᱲ ᱠᱮᱫᱮᱭᱟ᱾ ᱯᱮᱭᱟ ᱢᱮᱪ ᱨᱮᱱᱟᱜ ᱥᱤᱨᱤᱡᱽ ᱨᱮ 2-0 ᱛᱮ ᱞᱟᱦᱟ ᱠᱟᱛᱮ ᱥᱤᱨᱤᱡᱽ ᱨᱮ ᱡᱤᱛᱠᱟᱹᱨ ᱫᱚᱭ ᱪᱩᱲᱟᱹᱣᱱᱟ ᱠᱮᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱮᱢᱤᱞᱤ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱮᱢᱤᱞᱤ ᱦᱮᱢᱵᱽᱨᱚᱢ᱾ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱛᱟᱦᱮᱸ ᱠᱟᱱᱟᱭ ᱮᱢᱤᱞᱤ ᱦᱮᱢᱵᱽᱨᱚᱢ᱾ ᱱᱤᱭᱟᱹ ᱛᱟᱭᱱᱚᱢ ᱫᱚᱯᱮ ᱟᱸᱡᱚᱢᱟ ᱯᱷᱩᱴᱵᱚᱞ ᱨᱮᱱᱟᱜ ᱱᱤᱛᱚᱜᱟᱜ ᱦᱩᱯᱤᱜᱚᱛ ᱵᱟᱵᱚᱛ ᱛᱮ ᱛᱷᱩᱛᱤ᱾ ᱛᱷᱩᱛᱤᱭᱮᱫᱟᱭ ᱵᱳᱭᱫᱚᱱᱟᱛᱷ ᱦᱟᱸᱥᱫᱟ᱾ ᱟᱵᱚ ᱢᱟᱹᱱᱢᱤ ᱫᱚ ᱢᱤᱫ ᱚᱠᱛᱚ ᱵᱤᱨ ᱵᱩᱨᱩ ᱛᱟᱦᱮᱸ ᱠᱟᱛᱮ ᱵᱤᱨ ᱨᱮᱱ ᱡᱤᱵᱽ ᱡᱤᱭᱟᱹᱞᱤ ᱥᱟᱶ ᱞᱟᱹᱲᱦᱟᱹᱭ ᱠᱟᱛᱮ ᱵᱟᱧᱪᱟᱣ ᱵᱚᱱ ᱛᱟᱦᱮᱸ ᱠᱟᱱᱟ᱾ ᱢᱤᱫ ᱚᱠᱛᱚ ᱫᱚ ᱢᱟᱹᱱᱢᱤᱭᱟᱜ ᱯᱳᱭᱞᱳ ᱠᱟᱹᱢᱤ ᱜᱮ ᱛᱟᱦᱮᱸ ᱠᱟᱱᱟ ᱡᱚᱢᱟᱜ ᱡᱚᱜᱟᱲ, ᱚᱱᱟ ᱥᱟᱶᱛᱮ ᱵᱤᱨ ᱨᱮᱱ ᱡᱤᱵᱽ ᱡᱤᱭᱟᱹᱞᱤ, ᱵᱤᱧ ᱠᱤᱫᱤᱧ, ᱯᱨᱟᱠᱨᱤᱛᱤᱠ ᱫᱩᱨᱡᱳᱜᱽ ᱞᱮᱠᱟᱱ ᱦᱟᱯᱲᱟᱜ ᱦᱟᱯᱲᱟᱜ ᱟᱱᱟᱴ ᱠᱷᱚᱱ ᱵᱟᱧᱪᱟᱣ ᱛᱟᱦᱮᱱ᱾ ᱡᱩᱜᱽ ᱟᱹᱨᱩ ᱟᱠᱟᱱᱟ, ᱢᱟᱹᱱᱢᱤ ᱵᱟᱹᱭ ᱵᱟᱹᱭ ᱛᱮ ᱠᱚ ᱵᱩᱫᱽᱫᱷᱤᱢᱟᱱ ᱦᱮᱡ ᱮᱱᱟ᱾ ᱵᱟᱨ ᱡᱟᱸᱜᱟ ᱛᱮ ᱠᱷᱟᱲᱟ ᱠᱟᱛᱮ ᱛᱟᱲᱟᱢ ᱠᱚ ᱥᱮᱬᱟ ᱟᱠᱟᱫᱟ᱾ ᱢᱟᱹᱱᱢᱤ ᱫᱷᱤᱨᱤ ᱨᱮᱱᱟᱜ ᱦᱟᱹᱛᱭᱟᱹᱨ ᱵᱮᱣᱦᱟᱨ ᱠᱚ ᱪᱮᱢᱮᱫ ᱠᱮᱫᱟ᱾ ᱵᱤᱨ ᱨᱮᱱ ᱡᱤᱵᱽ ᱡᱤᱭᱟᱹᱞᱤᱭᱟᱜ ᱟᱠᱨᱚᱢᱚᱱ ᱠᱷᱚᱱ ᱨᱟᱲᱟᱫᱚᱜ ᱠᱟᱛᱮ ᱱᱤᱡᱮᱛᱮ ᱵᱟᱧᱪᱟᱜ ᱠᱚ ᱪᱮᱢᱮᱫ ᱠᱮᱫᱟ᱾ ᱦᱚᱨᱚᱜ ᱵᱟᱸᱫᱮ ᱠᱚ ᱥᱮᱬᱟ ᱠᱮᱫᱟ᱾ ᱚᱲᱟᱜ ᱫᱩᱣᱟᱹᱨ ᱠᱚ ᱵᱮᱱᱟᱣ ᱠᱮᱫᱟ᱾ ᱡᱚᱢᱟᱜ ᱛᱮᱭᱟᱨ ᱨᱮᱱᱟᱜ ᱯᱟᱱᱛᱷᱟ ᱠᱚ ᱧᱟᱢ ᱠᱮᱫᱟ᱾ ᱥᱚᱢᱟᱡᱽ ᱠᱚ ᱛᱮᱭᱟᱨ ᱠᱮᱫᱟ᱾ ᱢᱤᱫ ᱥᱟᱶᱛᱮ ᱛᱟᱦᱮᱱ ᱠᱚ ᱥᱮᱬᱟ ᱠᱮᱫᱟ᱾ ᱥᱚᱵᱷᱭᱚᱛᱟ ᱛᱤᱱᱟᱹᱜ ᱞᱟᱦᱟ ᱟᱠᱟᱱᱟ, ᱡᱚᱢᱟᱜ ᱧᱩᱣᱟᱜ, ᱦᱚᱨᱚᱜ ᱵᱟᱸᱫᱮ, ᱮᱢᱟᱱ ᱮᱢᱟᱱᱟᱜ ᱞᱟᱹᱠᱛᱤᱭᱟᱱ ᱫᱩᱨᱤᱵᱽ ᱨᱮᱱᱟᱜ ᱩᱛᱯᱟᱫᱚᱱ ᱦᱚᱸ ᱩᱱᱟᱹᱜ ᱜᱮ ᱵᱟᱲᱦᱟᱣ ᱟᱠᱟᱱᱟ᱾ ᱵᱟᱹᱭ ᱵᱟᱹᱭ ᱛᱮ ᱪᱟᱠᱟ ᱨᱮᱱᱟᱜ ᱟᱵᱤᱥᱠᱟᱨ ᱦᱩᱭ ᱟᱠᱟᱱᱟ, ᱡᱳᱜᱟᱡᱳᱜᱽ ᱵᱮᱵᱚᱥᱛᱷᱟ ᱨᱮᱱᱟᱜ ᱟᱢᱩᱞ ᱵᱚᱫᱚᱞ ᱟᱠᱟᱱᱟ᱾ ᱢᱟᱹᱱᱢᱤ ᱫᱷᱟᱹᱨᱛᱤ ᱨᱮ ᱱᱤᱡᱮᱨᱟᱜ ᱟᱹᱭᱫᱟᱹᱨ ᱟᱨ ᱟᱫᱷᱤᱯᱚᱛᱛᱤ ᱠᱚ ᱠᱟᱭᱮᱢ ᱟᱠᱟᱫᱟ᱾ ᱥᱚᱨᱮᱥ ᱢᱟᱱᱣᱟ ᱞᱮᱠᱟᱛᱮ ᱱᱤᱛᱚᱜ ᱫᱚ ᱡᱤᱵᱽ ᱡᱤᱭᱟᱹᱞᱤ ᱠᱷᱚᱱ ᱨᱟᱲᱟᱫᱚᱜ ᱨᱮᱱᱟᱜ ᱞᱟᱹᱠᱛᱤ ᱪᱟᱵᱟ ᱟᱠᱟᱱᱟ᱾ ᱱᱤᱛᱚᱜ ᱡᱚᱢ ᱧᱩ, ᱦᱚᱨᱚᱜ ᱵᱟᱸᱫᱮ, ᱨᱟᱹᱥᱠᱟᱹ ᱨᱚᱢᱚᱡᱽ ᱛᱟᱞᱟᱛᱮ ᱡᱤᱭᱚᱱ ᱠᱚ ᱠᱷᱟᱸᱰᱟᱣ ᱮᱫᱟ᱾ ᱟᱨ ᱯᱷᱩᱴᱵᱚᱞ ᱠᱷᱮᱞᱳᱸᱰ ᱫᱚ ᱞᱟᱹᱭ ᱜᱟᱱᱚᱜᱼᱟ, ᱵᱤᱱᱳᱫᱚᱱ ᱥᱮ ᱨᱟᱹᱥᱠᱟᱹ ᱦᱟᱯᱟᱴᱤᱧ ᱨᱮᱱᱟᱜ ᱢᱤᱫ ᱦᱟᱹᱴᱤᱧ ᱜᱮ᱾ ᱯᱷᱩᱴᱵᱚᱞ ᱠᱷᱮᱞ ᱨᱮᱫᱚ ᱜᱚᱰᱟ ᱨᱮ ᱵᱟᱨ ᱯᱟᱦᱴᱟ ᱨᱮᱱ ᱵᱟᱨ ᱫᱚᱞ 11+11, ᱢᱮᱱᱮᱠ 22 ᱥᱮ 22 ᱡᱚᱱ ᱠᱚ ᱛᱟᱦᱮᱱᱟ᱾ ᱠᱟᱰᱟ ᱵᱷᱮᱰᱟ ᱨᱚᱯᱚᱜ ᱞᱮᱠᱟ ᱛᱤᱱᱟᱹᱜ ᱱᱟᱯᱟᱭ ᱠᱚ ᱠᱷᱮᱞᱳᱸᱰᱟ᱾ ᱵᱚᱞ ᱨᱮ ᱡᱟᱸᱜᱟ ᱫᱚᱦᱚ ᱠᱟᱛᱮ ᱱᱤᱡᱮᱨᱟᱜ ᱥᱠᱤᱞ ᱠᱚ ᱩᱫᱩᱜᱟ ᱫᱤᱥᱩᱣᱟᱹ ᱠᱚ ᱛᱟᱞᱟᱨᱮ᱾ ᱟᱫᱚ ᱵᱚᱞ ᱠᱷᱮᱞᱳᱸᱰ ᱫᱚ ᱮᱢᱚᱱ ᱢᱤᱫ ᱠᱷᱮᱞᱳᱸᱰ ᱠᱟᱱᱟ, ᱡᱟᱦᱟᱸ ᱫᱚ ᱫᱷᱟᱹᱨᱛᱤ ᱨᱮᱱ ᱥᱟᱱᱟᱢ ᱢᱟᱹᱱᱢᱤ ᱜᱮᱵᱚᱱ ᱠᱩᱥᱤᱭᱟᱜᱼᱟ᱾ ᱞᱟᱹᱭ ᱜᱟᱱᱚᱜᱼᱟ, ᱜᱚᱰᱟ ᱨᱮ ᱛᱤᱱᱟᱹᱜ ᱦᱚᱲ ᱥᱮ ᱧᱮᱧᱮᱞᱤᱭᱟᱹ ᱠᱚ ᱛᱟᱦᱮᱱᱟ᱾ ᱠᱷᱮᱞᱳᱰ ᱧᱮᱞ ᱚᱠᱛᱚ ᱫᱚ ᱨᱟᱜ, ᱞᱟᱸᱫᱟ, ᱫᱩᱠ, ᱫᱩᱞᱟᱹᱲ ᱡᱷᱚᱛᱚᱢᱟᱜ ᱠᱚ ᱦᱤᱲᱤᱧ ᱩᱛᱟᱹᱨᱟ᱾ ᱥᱟᱯᱚᱴ ᱛᱟᱞᱟᱛᱮ, ᱛᱤ ᱛᱷᱟᱭᱚ ᱟᱛᱮ ᱟᱨ ᱢᱚᱱᱮ ᱡᱤᱣᱤ ᱡᱟᱦᱟᱸ ᱛᱤᱱᱟᱹᱜ ᱞᱟᱸᱜᱟ ᱵᱩᱡᱽ ᱨᱮᱦᱚᱸ ᱩᱱᱫᱚᱭ ᱯᱷᱟᱨᱪᱟ ᱜᱚᱫ ᱠᱟᱜᱼᱟ᱾ ᱟᱫᱚ ᱱᱤᱛᱚᱜ ᱫᱚᱵᱚᱱ ᱵᱟᱰᱟᱭ ᱞᱮᱜᱮ ᱱᱤᱛᱚᱜ ᱟᱜ ᱟᱵᱚᱣᱟᱜ ᱯᱷᱩᱴᱵᱚᱞ ᱠᱷᱮᱞᱳᱰ ᱨᱮᱱᱟᱜ ᱱᱟᱜᱟᱢ ᱜᱮ᱾ ᱮᱱᱟᱝ ᱨᱮᱜᱮᱧ ᱢᱮᱱ ᱟᱠᱟᱫᱟ, ᱯᱷᱩᱴᱵᱚᱞ ᱠᱷᱮᱞᱳᱰ ᱫᱚ ᱡᱷᱚᱛᱚᱢ ᱢᱟᱱᱣᱟ ᱜᱮᱵᱚᱱ ᱠᱩᱥᱤᱭᱟᱜᱼᱟ᱾ ᱢᱮᱱᱠᱷᱟᱱ ᱟᱛᱳ ᱫᱤᱥᱚᱢ ᱥᱮ ᱡᱩᱫᱤ ᱵᱚᱱ ᱠᱚᱭᱚᱜᱟ, ᱧᱮᱞ ᱧᱟᱢᱟᱵᱚᱱ ᱟᱛᱳ ᱟᱛᱳ ᱨᱮᱜᱮ ᱠᱞᱟᱵᱽ ᱠᱚ ᱢᱮᱱᱟᱜᱼᱟ᱾ ᱟᱨ ᱵᱟᱝ ᱨᱮᱦᱚᱸ ᱵᱟᱨ ᱯᱮᱭᱟ ᱟᱛᱳ ᱢᱤᱫ ᱠᱟᱛᱮ ᱠᱞᱟᱵᱽ ᱛᱮᱭᱟᱨ ᱠᱟᱛᱮ ᱯᱷᱩᱴᱵᱚᱞ ᱠᱚ ᱠᱷᱮᱞᱳᱰ ᱮᱫᱟ᱾ ᱮᱱᱠᱷᱟᱱ ᱱᱮᱛᱟᱨ ᱫᱚ ᱯᱟᱹᱦᱤᱞ ᱞᱮᱠᱟ ᱜᱚᱰᱟ ᱛᱮ ᱜᱤᱫᱟᱹᱨ ᱠᱚ ᱵᱟᱝ ᱠᱚ ᱪᱟᱞᱟᱜ ᱠᱟᱱᱟ᱾ ᱚᱱᱮ ᱢᱳᱵᱟᱭᱤᱞ ᱧᱩᱢᱟᱱ ᱥᱢᱟᱨᱴ ᱯᱷᱳᱱ ᱨᱮ ᱪᱮᱫ ᱠᱚᱪᱚ ᱠᱚ ᱩᱭᱩᱝ ᱠᱟᱜ, ᱚᱠᱚᱭ ᱵᱟᱰᱟᱭ᱾ ᱢᱤᱫ ᱴᱷᱮᱱ ᱯᱮ ᱯᱩᱱ ᱦᱚᱲ ᱠᱚ ᱫᱩᱲᱩᱵ ᱴᱷᱚᱞ ᱟᱠᱟᱱ ᱨᱮᱦᱚᱸ ᱯᱮ ᱯᱩᱱ ᱦᱚᱲ ᱜᱮ ᱮᱴᱟᱜ ᱮᱴᱟᱜ ᱥᱮᱫ ᱠᱚ ᱥᱟᱢᱟᱝ ᱠᱟᱣᱱᱟ᱾ ᱮᱱ ᱨᱮᱦᱚᱸ ᱡᱟᱦᱟᱸᱭ ᱜᱤᱫᱽᱨᱟᱹ ᱠᱚ ᱯᱷᱩᱴᱵᱚᱞ ᱠᱷᱮᱞᱳᱰ ᱨᱮ ᱨᱟᱹᱥᱠᱟᱹ ᱢᱮᱱᱟᱜ ᱛᱟᱭᱟ, ᱩᱱᱤ ᱫᱚ ᱜᱚᱰᱟ ᱫᱚᱭ ᱪᱟᱞᱟᱜ ᱜᱮᱭᱟ᱾ ᱟᱨ ᱠᱷᱮᱞ ᱦᱚᱸᱭ ᱠᱷᱮᱞ ᱜᱮᱭᱟ᱾ ᱫᱤᱱᱟᱹᱢ ᱛᱟᱨᱟᱥᱤᱧ ᱵᱮᱲᱟ ᱠᱷᱮᱞᱳᱰ ᱟᱠᱚ ᱟᱨ ᱠᱷᱮᱞ ᱦᱚᱸ ᱫᱚᱢᱮ ᱠᱚ ᱠᱷᱮᱞᱟ, ᱟᱯᱟᱱ ᱟᱹᱯᱤᱱ ᱫᱚᱞ ᱛᱮᱭᱟᱨ ᱠᱟᱛᱮ᱾ ᱟᱫᱚ ᱧᱮᱞᱚᱜ ᱠᱟᱱᱟ, ᱟᱛᱳ ᱟᱛᱳ ᱥᱩᱨ ᱥᱩᱯᱩᱨ ᱯᱷᱩᱴᱵᱚᱞ ᱠᱷᱮᱞᱳᱰ ᱦᱮᱯᱨᱟᱣ ᱠᱚᱦᱚᱸ ᱠᱚ ᱠᱷᱩᱞᱟᱹᱣ ᱮᱫᱟ ᱟᱨ ᱥᱤᱨᱯᱟᱹ ᱞᱮᱠᱟ ᱛᱮᱠᱚ ᱯᱳᱞᱴᱨᱤ, ᱵᱷᱮᱰᱟ, ᱵᱷᱤᱰᱤ, ᱥᱩᱠᱨᱤ ᱥᱟᱶᱛᱮ ᱢᱤᱫ ᱵᱟᱨ ᱠᱞᱟᱵᱽ ᱠᱚᱫᱚ ᱚᱱᱟ ᱥᱟᱶᱛᱮ ᱥᱨᱤᱛᱤ ᱠᱚ ᱮᱢᱟ ᱟᱨ ᱵᱟᱝᱠᱷᱟᱱ ᱠᱟᱹᱣᱰᱤ ᱦᱚᱸ ᱛᱟᱦᱮᱱ ᱠᱟᱱ ᱵᱟ ᱪᱮᱛᱟ᱾ ᱯᱷᱩᱴᱵᱚᱞ ᱠᱷᱮᱞᱳᱰ ᱨᱮᱫᱚ 11 ᱡᱚᱱ ᱟᱛᱮ, ᱢᱮᱱᱠᱷᱟᱱ ᱱᱮᱛᱟᱨ ᱵᱷᱮᱰᱟ, ᱵᱷᱤᱰᱤ, ᱥᱩᱠᱨᱤ ᱠᱷᱮᱞ ᱦᱚᱛᱮᱛᱮ ᱥᱟᱛ ᱥᱮ ᱟᱴ ᱡᱚᱱ ᱛᱮ ᱦᱚᱸᱠᱚ ᱠᱷᱮᱞ ᱠᱟᱱ ᱜᱮᱭᱟ᱾ ᱤᱧᱟᱹᱜ ᱢᱮᱱ ᱫᱚ ᱱᱚᱝᱠᱟ ᱛᱮᱫᱚ ᱵᱷᱟᱜᱮ ᱠᱷᱮᱞᱳᱰᱤᱭᱟᱹ ᱦᱩᱭᱩᱜ ᱫᱚ ᱟᱱᱟᱴ ᱜᱮᱭᱟ᱾ ᱚᱡᱮ ᱫᱚ ᱵᱷᱟᱜᱮ ᱠᱷᱮᱞᱳᱰᱤᱭᱟᱹ ᱦᱩᱭᱩᱜ ᱞᱟᱹᱜᱤᱫ ᱛᱮᱫᱚ 90 ᱢᱤᱱᱤᱴ ᱥᱮ 9 ᱢᱤᱱᱤᱴ ᱢᱟᱴᱷ ᱨᱮ ᱠᱷᱮᱞ ᱦᱩᱭᱩᱜᱼᱟ᱾ ᱢᱮᱱᱠᱷᱟᱱ ᱟᱹᱛᱩ ᱫᱤᱥᱚᱢ ᱨᱮᱭᱟᱜ ᱠᱷᱮᱞ ᱨᱮᱫᱚ 14 ᱡᱩᱠᱛᱚ 2 ᱡᱩᱠᱛᱚ 14 ᱥᱮ 30 ᱢᱤᱱᱤᱴ ᱟᱨ ᱵᱟᱝᱠᱷᱟᱱ 7 ᱡᱩᱠᱛᱚ 1 ᱡᱩᱠᱛᱚ 7 ᱥᱚᱢᱟᱱ 15 ᱢᱤᱱᱤᱴ ᱠᱚ ᱠᱷᱮᱞ ᱠᱟᱱᱟ᱾ ᱱᱚᱣᱟ ᱠᱚᱢ ᱚᱠᱛᱚ ᱨᱮ ᱵᱤᱪᱟᱹᱨ ᱫᱚ ᱡᱚᱛᱷᱟᱛ ᱫᱚ ᱵᱟᱝ ᱠᱟᱱᱟ᱾ ᱮᱱ ᱨᱮᱦᱚᱸ ᱱᱮᱛᱟᱨ ᱥᱚᱨᱠᱟᱨ ᱵᱟᱦᱟᱫᱩᱨ ᱯᱟᱦᱴᱟ ᱠᱷᱚᱱ ᱵᱞᱚᱠ, ᱛᱷᱟᱱᱟ ᱠᱷᱚᱱ ᱯᱷᱩᱴᱵᱚᱞ ᱠᱷᱮᱞᱳᱰ ᱠᱚ ᱥᱤᱨᱡᱟᱹᱣ ᱮᱫᱟ᱾ ᱡᱤᱛᱠᱟᱹᱨᱤᱭᱟᱹ ᱫᱚᱞ ᱫᱚ ᱥᱤᱨᱯᱟᱹ ᱛᱮᱠᱚ ᱢᱟᱱᱚᱛ ᱮᱫ ᱠᱚᱣᱟ᱾ ᱟᱨ ᱵᱷᱟᱹᱜᱤ ᱠᱷᱮᱞᱳᱰᱤᱭᱟᱹ ᱠᱚᱫᱚ ᱵᱷᱟᱹᱜᱤ ᱯᱨᱟᱭᱤᱡᱽ ᱠᱚ ᱮᱢᱟ ᱠᱚᱣᱟ᱾ ᱟᱨ ᱛᱟᱭᱚᱢ ᱫᱟᱨᱟᱢ ᱫᱚ ᱢᱤᱫ ᱵᱷᱟᱹᱜᱤ ᱠᱞᱟᱵᱽ ᱛᱩᱞᱩᱡ ᱠᱚ ᱡᱳᱜᱟᱡᱳᱜᱽ ᱟᱭᱟ᱾ ᱛᱷᱟᱱᱟ ᱠᱚᱣᱟᱜ ᱜᱚᱲᱚ ᱥᱚᱯᱚᱦᱚᱫ ᱠᱟᱛᱮ ᱦᱚᱸ ᱟᱛᱳ ᱵᱟᱝᱠᱷᱟᱱ ᱚᱧᱪᱚᱞ ᱨᱮᱭᱟᱜ ᱫᱚᱞ ᱛᱮᱭᱟᱨ ᱠᱟᱛᱮ ᱦᱮᱯᱨᱟᱣ ᱠᱚ ᱠᱚᱨᱟᱣ ᱮᱫᱟ᱾ ᱵᱷᱟᱹᱜᱤ ᱠᱷᱮᱞᱳᱰᱤᱭᱟᱹ ᱠᱚ ᱪᱮᱴᱷᱟ ᱵᱟᱪᱷᱟᱣ ᱠᱟᱛᱮ ᱞᱟᱯᱷᱟᱝ ᱥᱮᱱ ᱠᱳᱞ ᱨᱮᱱᱟᱜ ᱠᱚ ᱵᱮᱵᱚᱥᱛᱷᱟ ᱮᱫᱟ᱾ ᱚᱱᱠᱟᱜᱮ ᱵᱤᱨᱫᱟᱹᱜᱟᱲ ᱠᱚᱨᱮ ᱦᱚᱸ ᱥᱠᱩᱞ, ᱠᱚᱞᱮᱡᱽ, ᱵᱤᱥᱥᱚᱵᱤᱫᱽᱫᱟᱞᱚᱭ ᱠᱷᱚᱱ ᱦᱚᱸ ᱯᱷᱩᱴᱵᱚᱞ ᱠᱷᱮᱞᱳᱰ ᱦᱩᱭᱩᱜ ᱜᱮᱭᱟ᱾ ᱥᱠᱩᱞ ᱠᱷᱚᱱ ᱵᱞᱚᱠ, ᱵᱞᱚᱠ ᱠᱷᱚᱱ ᱡᱮᱞᱟ, ᱡᱮᱞᱟ ᱠᱷᱚᱱ ᱯᱚᱱᱚᱛ, ᱯᱚᱱᱚᱛ ᱠᱷᱚᱱ ᱥᱩᱵᱨᱚᱛ ᱠᱟᱯ ᱠᱷᱮᱞᱳᱰ ᱞᱟᱹᱜᱤᱫ ᱦᱚᱸ ᱥᱩᱡᱳᱜᱽ ᱠᱚ ᱧᱟᱢ ᱫᱟᱲᱮᱭᱟᱜᱼᱟ᱾ ᱚᱱᱠᱟᱜᱮ ᱠᱚᱞᱮᱡᱽ ᱠᱷᱚᱱ ᱫᱚ ᱟᱱᱛᱚ ᱠᱚᱞᱮᱡᱽ ᱯᱷᱩᱴᱵᱚᱞ ᱦᱮᱯᱨᱟᱣ ᱛᱟᱞᱟᱛᱮ ᱵᱷᱟᱹᱜᱤ ᱠᱚ ᱠᱷᱮᱞᱳᱰ ᱞᱮᱠᱷᱟᱱ ᱠᱳᱞᱠᱟᱛᱟ ᱫᱷᱟᱹᱵᱤᱡ ᱠᱚ ᱠᱷᱮᱞᱟ ᱟᱨ ᱵᱤᱥᱥᱚᱵᱤᱫᱽᱫᱟᱞᱚᱭ ᱠᱚᱨᱮ ᱦᱚᱸ ᱚᱞ ᱤᱱᱰᱤᱭᱟ ᱵᱤᱥᱥᱚᱵᱤᱫᱽᱫᱟᱞᱚᱭ ᱦᱮᱯᱨᱟᱣ ᱨᱮᱠᱚ ᱥᱮᱞᱮᱫᱚᱜ ᱠᱟᱱᱟ᱾ ᱟᱫᱚ ᱚᱱᱠᱟᱱ ᱯᱨᱚᱛᱤᱵᱷᱟ ᱥᱮ ᱴᱮᱞᱮᱱᱴ ᱛᱟᱦᱮᱱ ᱠᱷᱟᱱ ᱛᱤᱸᱜᱩ ᱠᱮᱴᱮᱡ ᱩᱛᱟᱹᱨᱚᱜᱼᱟᱭ᱾ ᱚᱱᱟ ᱵᱮᱜᱚᱨ ᱦᱚᱸ ᱠᱳᱞᱠᱟᱛᱟ ᱨᱮᱱᱟᱜ ᱧᱩᱛᱩᱢᱟᱱ ᱠᱞᱟᱵᱽ ᱠᱚᱨᱮ ᱡᱩᱫᱤ ᱫᱟᱣ ᱠᱚ ᱧᱟᱢᱟ, ᱛᱚᱵᱮ ᱠᱷᱟᱱ ᱩᱱᱠᱩᱣᱟᱜ ᱡᱤᱭᱚᱱ ᱦᱚᱨᱟ ᱫᱚ ᱢᱟᱨᱥᱟᱞᱚᱜᱼᱟ᱾ ᱚᱱᱠᱟᱜᱮ ᱡᱟᱦᱟᱸᱭ ᱠᱷᱮᱞᱳᱰᱤᱭᱟᱹ ᱠᱚ ᱠᱷᱮᱞ ᱠᱚ ᱛᱟᱞᱟᱛᱮ ᱧᱩᱢ ᱦᱟᱞᱟᱝ ᱜᱟᱱᱚᱜᱼᱟ᱾ ᱯᱷᱩᱴᱵᱚᱞ ᱠᱷᱮᱞᱳᱰ ᱢᱩᱪᱟᱹᱫ ᱠᱟᱛᱮ ᱦᱚᱸ ᱨᱮᱯᱷᱟᱨᱤ ᱞᱮᱠᱟᱛᱮ ᱢᱟᱹᱱ ᱫᱮᱵᱮᱥ ᱢᱟᱱᱰᱤ ᱫᱚ ᱠᱳᱞᱠᱟᱛᱟ ᱞᱤᱜᱽ ᱨᱮᱱᱟᱜ ᱟᱭᱢᱟ ᱠᱷᱮᱞᱳᱰ ᱜᱮ ᱢᱟᱱᱚᱛᱟᱱ ᱢᱟᱱᱰᱤ ᱫᱚᱭ ᱠᱷᱮᱞ ᱦᱚᱪᱚ ᱟᱠᱟᱫᱟ᱾ ᱚᱱᱟ ᱢᱩᱫᱽᱨᱮ ᱢᱳᱦᱚᱱ ᱵᱟᱜᱟᱱ ᱥᱟᱶ ᱤᱭᱩᱱᱟᱭᱴᱮᱰ ᱥᱯᱳᱨᱴ ᱦᱚᱸᱭ ᱠᱷᱮᱞ ᱦᱚᱪᱚ ᱟᱠᱟᱫᱟ᱾ ᱟᱨ ᱱᱮᱛᱟᱨ ᱦᱟᱞᱮ ᱜᱮ AIFF ᱥᱮ ᱤᱱᱴᱟᱨᱱᱮᱥᱱᱟᱞ ᱯᱷᱩᱴᱵᱚᱞ ᱯᱷᱮᱰᱟᱨᱮᱥᱚᱱ ᱨᱮᱱᱟᱜ ᱨᱮᱯᱷᱟᱨᱤ ᱨᱮ ᱢᱟᱹᱱ ᱛᱩᱞᱩᱡ ᱫᱟᱣ ᱮ ᱧᱟᱢ ᱠᱮᱫᱟ ᱢᱟᱹᱱᱤ ᱨᱟᱹᱦᱤ ᱴᱩᱰᱩ, ᱡᱟᱦᱟᱸᱭᱟᱜ ᱟᱹᱛᱩ ᱫᱤᱥᱚᱢ ᱫᱚ ᱱᱟᱭᱟᱜᱨᱟᱢ ᱨᱮᱱᱟᱜ ᱡᱷᱟᱲᱜᱨᱟᱢ ᱡᱮᱞᱟ ᱨᱮ᱾ ᱚᱱᱠᱟᱜᱮ ᱡᱚᱝᱜᱚᱞ ᱢᱚᱦᱚᱞ ᱨᱮᱱ ᱵᱷᱟᱹᱜᱤ ᱯᱷᱩᱴᱵᱚᱞᱟᱨ ᱠᱷᱮᱞᱳᱰᱤᱭᱟᱹ ᱞᱮᱠᱟᱛᱮ ᱪᱮᱴᱟᱜ ᱵᱟᱪᱷᱟᱣ ᱞᱮᱫᱮ ᱛᱮ ᱟᱵᱚ ᱯᱚᱥᱪᱤᱢ ᱵᱚᱝᱜᱚ ᱨᱮᱱ ᱥᱤᱨᱟᱹ ᱢᱩᱠᱷᱭᱟᱹ ᱢᱚᱱᱛᱨᱤᱭᱟᱜ ᱛᱤ ᱠᱷᱚᱱ ᱢᱚᱴᱚᱨ ᱥᱟᱭᱠᱮᱞ ᱮ ᱦᱟᱛᱟᱣ ᱠᱮᱫᱟ ᱢᱟᱹᱱᱤ ᱨᱟᱡᱚᱥᱨᱤ ᱦᱟᱸᱥᱫᱟ᱾ ᱚᱱᱟ ᱵᱮᱜᱚᱨ ᱦᱚᱸ ᱱᱤᱛᱚᱜ ᱡᱟᱦᱟᱸᱭ ᱯᱷᱩᱴᱵᱚᱞ ᱠᱷᱮᱞᱳᱰᱤᱭᱟᱹ ᱟᱠᱚᱣᱟᱜ ᱧᱩᱛᱩᱢ ᱠᱚ ᱡᱷᱟᱠ ᱡᱷᱟᱠ ᱠᱮᱫᱟ, ᱩᱱᱠᱩ ᱢᱩᱫᱽᱨᱮ ᱯᱟᱲᱦᱟᱜ ᱯᱟᱹᱴᱷᱩᱣᱟᱹ ᱜᱤᱫᱟᱹᱨ ᱵᱟᱹᱵᱩ ᱟᱨᱮᱞ ᱦᱟᱸᱥᱫᱟ ᱟᱨ ᱵᱟᱹᱵᱩ ᱥᱩᱢᱚᱱ ᱠᱚᱞᱭᱟᱱ ᱦᱟᱸᱥᱫᱟ ᱛᱟᱹᱠᱤᱱ᱾ ᱱᱩᱠᱤᱱ ᱫᱚ ᱡᱷᱟᱲᱜᱨᱟᱢ ᱨᱮᱱᱟᱜ ᱵᱤᱱᱯᱩᱨ ᱮᱠᱟᱰᱮᱢᱤ ᱠᱞᱟᱵᱽ ᱟᱜ ᱜᱚᱲᱚ ᱥᱚᱯᱚᱦᱚᱫ ᱛᱮ ᱵᱟᱹᱵᱩ ᱟᱨᱮᱞ ᱢᱩᱨᱢᱩ ᱫᱚ ᱡᱟᱦᱟᱸᱭ ᱨᱟᱢᱜᱚᱲ ᱠᱷᱚᱱ ᱦᱮᱡ ᱠᱟᱛᱮ ᱮᱠᱟᱰᱮᱢᱤ ᱨᱮᱭ ᱠᱷᱮᱞ ᱛᱟᱦᱮᱸᱫ, ᱟᱫᱚ ᱠᱳᱞᱠᱟᱛᱟ ᱨᱮᱱ ᱴᱨᱟᱭᱟᱞ ᱠᱚ ᱦᱟᱛᱟᱣ ᱠᱮᱫᱟ᱾ ᱵᱟᱹᱵᱩ ᱟᱨᱮᱞᱟᱜ ᱠᱷᱮᱞ ᱧᱮᱞ ᱠᱟᱛᱮ ᱵᱮᱝᱜᱚᱞ ᱯᱷᱩᱴᱵᱚᱞ ᱮᱠᱟᱰᱮᱢᱤ ᱨᱮ ᱫᱟᱣ ᱮ ᱧᱟᱢ ᱟᱠᱟᱫᱟ᱾ ᱚᱱᱠᱟᱜᱮ ᱟᱡᱤᱡ ᱜᱟᱛᱮ ᱵᱟᱹᱵᱩ ᱥᱩᱢᱚᱱ ᱠᱚᱞᱭᱟᱱ ᱦᱟᱸᱥᱫᱟ ᱫᱚ ᱦᱟᱞᱮᱜᱮ ᱡᱟᱦᱟᱸᱭ ᱚᱲᱟᱜ ᱛᱟᱭ ᱫᱚ ᱡᱷᱟᱲᱜᱨᱟᱢ ᱨᱮᱱᱟᱜ ᱵᱮᱞᱯᱟᱦᱟᱲᱤ ᱛᱷᱟᱱᱟ ᱡᱷᱤᱸᱜᱟᱹᱥᱳᱞ ᱟᱛᱳ ᱨᱮ᱾ ᱩᱱᱤ ᱚᱱᱟ ᱮᱠᱟᱰᱮᱢᱤ ᱠᱷᱚᱱ ᱵᱤᱱᱯᱩᱨ ᱠᱷᱚᱱ ᱠᱳᱞᱠᱟᱛᱟ, ᱠᱳᱞᱠᱟᱛᱟ ᱠᱷᱚᱱ ᱩᱰᱟᱹᱱ ᱜᱟᱹᱰᱤ ᱛᱮ ᱯᱟᱧᱡᱟᱵᱽ ᱨᱮᱱᱟᱜ ᱢᱤᱫ ᱡᱩᱱᱤᱭᱟᱨ ᱫᱚᱞ ᱨᱮᱭ ᱥᱮᱞᱮᱫ ᱟᱠᱟᱱᱟᱭ᱾ ᱚᱱᱠᱟᱜᱮ ᱢᱟᱹᱱᱤᱡ ᱢᱤᱱᱚᱛᱤ ᱢᱩᱨᱢᱩ, ᱡᱟᱦᱟᱸᱭ ᱚᱲᱟᱜ ᱫᱚ ᱡᱷᱟᱲᱜᱨᱟᱢ ᱨᱮᱱᱟᱜ ᱡᱟᱢᱵᱚᱱᱤ ᱛᱷᱟᱱᱟ ᱨᱮᱱᱟᱜ ᱫᱮᱣᱜᱟᱲᱤ ᱟᱛᱳ ᱨᱮ, ᱩᱱᱤ ᱫᱚ ᱦᱟᱞᱮᱜᱮ ᱦᱩᱭᱮᱱ ᱚᱞ ᱤᱱᱰᱤᱭᱟ ᱵᱤᱥᱥᱚᱵᱤᱫᱽᱫᱟᱞᱚᱭ ᱯᱷᱩᱴᱵᱚᱞ ᱠᱷᱮᱞᱳᱰ ᱚᱸᱰᱮ ᱠᱷᱚᱱ ᱠᱚ ᱡᱤᱛᱠᱟᱹᱨ ᱞᱮᱱᱟ ᱟᱨ ᱟᱠᱚ ᱫᱚ ᱵᱤᱫᱽᱫᱟᱥᱟᱜᱚᱨ ᱵᱤᱥᱥᱚᱵᱤᱫᱽᱫᱟᱞᱚᱭ ᱡᱷᱟᱲᱜᱨᱟᱢ ᱠᱷᱚᱱ ᱠᱚ ᱨᱟᱹᱥᱤᱭᱟᱹ ᱞᱮᱱᱟ, ᱡᱟᱦᱟᱸ ᱠᱷᱮᱞᱳᱰ ᱫᱚ ᱦᱩᱭ ᱞᱮᱱᱟ ᱵᱟᱝᱜᱟᱞᱳᱨ ᱨᱮ᱾ ᱚᱱᱠᱟᱜᱮ ᱯᱩᱨᱵᱚ ᱵᱚᱨᱫᱷᱚᱢᱟᱱ ᱨᱮᱱ ᱢᱟᱹᱱᱤᱡ ᱢᱚᱞᱞᱤᱠᱟ ᱴᱩᱰᱩ, ᱡᱟᱦᱟᱸᱭ ᱫᱚ ᱟᱹᱰᱤ ᱨᱮᱸᱜᱮᱡ ᱱᱟᱪᱟᱨ ᱦᱚᱲ ᱠᱟᱱᱟᱭ, ᱮᱱᱛᱮ ᱠᱟᱛᱮ ᱨᱮᱦᱚᱸ ᱠᱞᱟᱵᱽ ᱜᱚᱲᱚ ᱥᱚᱯᱚᱦᱚᱫ ᱛᱮ ᱵᱟᱝᱞᱟ ᱫᱚᱞ ᱨᱮᱭ ᱥᱮᱞᱮᱫ ᱠᱟᱛᱮ ᱟᱥᱟᱢ ᱨᱮᱱᱟᱜ ᱜᱩᱣᱟᱦᱟᱴᱤ ᱨᱮᱭ ᱠᱷᱮᱞ ᱟᱹᱜᱩ ᱠᱮᱫᱟ᱾ ᱚᱱᱠᱟᱜᱮ ᱨᱩᱯᱟᱞᱤ ᱢᱩᱨᱢᱩ, ᱡᱟᱦᱟᱸᱭ ᱚᱲᱟᱜ ᱫᱚ ᱯᱟᱹᱠᱩᱲᱤᱭᱟᱹ ᱡᱷᱟᱲᱜᱨᱟᱢ ᱨᱮ, ᱩᱱᱤ ᱫᱚ ᱟᱱᱰᱟᱨ 19 ᱨᱮ ᱥᱚᱨᱠᱟᱨ ᱯᱟᱦᱴᱟ ᱥᱮᱫ ᱠᱷᱚᱱ 25,000 ᱴᱟᱠᱟ ᱠᱚ ᱜᱚᱲᱚ ᱥᱚᱯᱚᱦᱚᱫ ᱛᱮᱠᱚ ᱮᱢᱟᱫᱮᱭᱟ᱾ ᱚᱱᱟ ᱵᱮᱜᱚᱨ ᱢᱟᱹᱱ ᱪᱚᱱᱫᱨᱚᱥᱮᱠᱷᱚᱨ ᱦᱟᱸᱥᱫᱟ, ᱞᱚᱠᱠᱷᱤ ᱢᱟᱱᱰᱤ ᱛᱟᱠᱚᱣᱟᱜ ᱧᱩᱛᱩᱢ ᱫᱚ ᱡᱷᱟᱠ ᱡᱷᱟᱠᱚᱜᱼᱟ᱾ ᱟᱨᱦᱚᱸ ᱠᱳᱞᱠᱟᱛᱟ ᱜᱚᱰᱟ ᱥᱟᱶ ᱥᱟᱨᱟ ᱵᱷᱟᱨᱚᱛ ᱠᱚ ᱫᱩᱞ ᱫᱩᱞᱟᱹᱣᱮᱫ ᱢᱟᱹᱱ ᱥᱩᱱᱫᱚᱨ ᱢᱟᱱᱰᱤ ᱢᱤᱫ ᱚᱠᱛᱚ ᱵᱷᱟᱹᱜᱤ ᱠᱷᱮᱞᱳᱰᱤᱭᱟᱹ ᱛᱟᱦᱮᱸ ᱠᱟᱱᱟ, ᱱᱤᱛᱚᱜ ᱠᱳᱪ᱾ ᱚᱱᱠᱟᱜᱮ ᱠᱷᱮᱞᱳᱰᱤᱭᱟᱹ ᱚᱨᱡᱩᱱ ᱴᱩᱰᱩ, ᱠᱷᱮᱞᱳᱰᱤᱭᱟᱹ ᱚᱢᱤᱛ ᱴᱩᱰᱩ, ᱠᱷᱮᱞᱳᱰᱤᱭᱟᱹ ᱡᱤᱛᱚᱱ ᱢᱩᱨᱢᱩ ᱫᱚ ᱠᱳᱞᱠᱟᱛᱟ ᱨᱮᱭᱟᱜ ᱧᱩᱛᱩᱢᱟᱱ ᱠᱞᱟᱵᱽ ᱠᱚᱨᱮ ᱠᱚ ᱠᱷᱮᱞᱳᱰ ᱮᱫᱟ᱾ ᱟᱨᱦᱚᱸ ᱠᱷᱮᱞ ᱠᱟᱱ ᱥᱩᱵᱮᱱᱫᱩ ᱢᱟᱱᱰᱤ, ᱥᱩᱵᱨᱚᱛ ᱢᱩᱨᱢᱩ, ᱛᱟᱨᱚᱠ ᱦᱮᱢᱵᱨᱚᱢ, ᱫᱤᱞᱤᱯ ᱳᱨᱟᱸᱣ, ᱚᱥᱳᱠ ᱴᱩᱰᱩ, ᱮᱱᱴᱚᱱᱤ ᱥᱚᱨᱮᱱ ᱮᱢᱟᱱ ᱮᱢᱟᱱ ᱠᱷᱮᱞᱳᱰᱤᱭᱟᱹ ᱠᱚᱫᱚ ᱟᱭ ᱞᱤᱜᱽ, ᱠᱳᱞᱠᱟᱛᱟ ᱞᱤᱜᱽ, ᱮᱢᱚᱱ ᱪᱮᱫ ISL, ᱡᱮᱞᱮᱠᱟ ᱥᱚᱱᱫᱤᱯ ᱢᱟᱱᱰᱤ ᱫᱚ ᱡᱟᱢᱥᱮᱫᱽᱯᱩᱨ ᱫᱚᱞ ᱛᱮᱭ ᱠᱷᱮᱞ ᱠᱟᱱᱟ᱾ ᱠᱷᱮᱞ ᱦᱚᱛᱮᱛᱮ ᱵᱟᱦᱨᱮ ᱫᱤᱥᱚᱢ ᱠᱟᱡᱟᱠᱤᱥᱛᱟᱱ ᱦᱚᱸᱭ ᱦᱤᱨᱤ ᱟᱹᱜᱩ ᱟᱠᱟᱫᱟ᱾ ISL ᱨᱮᱫᱚ ᱩᱲᱤᱥᱥᱟ ᱫᱚᱞ ᱨᱮᱦᱚᱸ ᱟᱭᱢᱟ ᱟᱵᱚ ᱥᱟᱱᱛᱟᱲ ᱠᱚ ᱠᱷᱮᱞ ᱠᱟᱱᱟ᱾ ᱤᱧᱟᱹᱜ ᱢᱮᱱ ᱫᱚ, ᱡᱩᱫᱤ ᱠᱷᱮᱞᱳᱰ ᱥᱟᱱᱟᱭᱮᱫ ᱢᱮᱠᱷᱟᱱ ᱠᱷᱮᱞ ᱞᱮᱠᱟ ᱠᱷᱮᱞ ᱢᱮ, ᱚᱵᱚᱥᱥᱚ ᱢᱤᱫ ᱵᱷᱟᱹᱜᱤ ᱴᱷᱟᱶ ᱨᱮᱢ ᱪᱟᱞᱟᱜᱼᱟ᱾ ᱱᱚᱣᱟ ᱫᱚ ᱤᱧᱟᱹᱜ ᱜᱚᱨᱚᱵᱽ ᱠᱟᱛᱮᱧ ᱢᱮᱱ ᱫᱟᱲᱮᱭᱟᱜᱼᱟ᱾ ᱥᱟᱶ ᱥᱟᱶᱛᱮ ᱯᱟᱲᱦᱟᱣ ᱠᱟᱛᱮ ᱢᱟᱫᱽᱫᱷᱚᱢᱤᱠ ᱛᱟᱭᱚᱢ ᱩᱪᱪᱚ ᱢᱟᱫᱽᱫᱷᱚᱢᱤᱠ ᱨᱮ ᱥᱟᱥᱛᱷᱚ ᱟᱨ ᱥᱟᱨᱤᱨ ᱥᱤᱠᱠᱷᱟ ᱥᱟᱛᱟᱢ ᱛᱮ BA, B.P.Ed, ᱚᱱᱟ ᱛᱟᱭᱚᱢ M.P.Ed ᱯᱟᱲᱦᱟᱣ ᱞᱮᱠᱷᱟᱱ ᱛᱟᱭᱚᱢ ᱫᱟᱨᱟᱢ ᱢᱤᱫ ᱠᱳᱪ ᱞᱮᱠᱟᱛᱮ ᱦᱚᱸ ᱟᱨ ᱵᱟᱝᱠᱷᱟᱱ SSC ᱛᱟᱞᱟᱛᱮ ᱥᱠᱩᱞ ᱨᱮᱱ ᱢᱟᱪᱮᱫ ᱠᱟᱛᱮ ᱦᱚᱸ ᱡᱤᱭᱚᱱ ᱦᱚᱨᱟ ᱫᱚ ᱵᱤᱛᱟᱹᱣ ᱜᱟᱱᱚᱜ ᱜᱮᱭᱟ᱾ ᱟᱸᱡᱚᱢ ᱠᱮᱫ ᱛᱟᱵᱚᱱᱟᱯᱮ ᱯᱷᱩᱴᱵᱚᱞ ᱨᱮᱱᱟᱜ ᱱᱤᱛᱚᱜᱟᱜ ᱦᱩᱵᱤᱜᱚᱛ ᱵᱟᱵᱚᱫ ᱛᱮ ᱛᱷᱩᱛᱤ᱾ ᱛᱷᱩᱛᱤ ᱠᱮᱫᱟᱭ ᱵᱳᱭᱫᱚᱱᱟᱛᱷ ᱦᱟᱸᱥᱫᱟ᱾ ᱱᱤᱛᱚᱜ ᱫᱚ ᱟᱸᱡᱚᱢ ᱜᱚᱫ ᱛᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱟᱡᱟᱱ 2:30ᱴᱟ ᱠᱷᱚᱱ 3 ᱵᱟᱡᱟᱜ ᱫᱷᱟᱹᱵᱤᱡ ᱟᱸᱡᱚᱢᱟᱯᱮ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱥᱟᱱᱛᱟᱲᱤ ᱥᱮᱨᱮᱧ ᱟᱠᱷᱲᱟ᱾ ᱤᱱᱟᱹ ᱛᱟᱭᱱᱚᱢ ᱥᱤᱸᱜᱟᱹᱲ ᱵᱮᱲᱟ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱞᱚᱠᱠᱷᱚᱱ ᱴᱩᱰᱩ ᱟᱨ ᱥᱟᱶᱛᱮᱱ ᱠᱚᱣᱟᱜ ᱥᱮᱨᱮᱧ, ᱯᱟᱨᱵᱚᱛᱤ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱟᱨᱥᱩ ᱢᱩᱨᱢᱩ ᱟᱨ ᱥᱟᱶᱛᱮᱱ ᱠᱚᱣᱟᱜ ᱥᱮᱨᱮᱧ᱾ ᱥᱮᱨᱮᱧ ᱵᱮᱜᱚᱨ ᱟᱨ ᱯᱮ ᱟᱸᱡᱚᱢᱟ ᱟᱭᱩᱥᱢᱟᱱ ᱵᱷᱟᱨᱚᱛ ᱥᱠᱤᱢ, ᱱᱚᱣᱟ ᱵᱟᱵᱚᱛ ᱛᱮ ᱛᱷᱩᱛᱤ᱾ ᱛᱷᱩᱛᱤᱭᱟᱭ ᱵᱤᱱᱚᱭ ᱠᱩᱢᱟᱨ ᱢᱟᱱᱰᱤ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱛᱮᱦᱮᱧᱟᱜ ᱥᱟᱱᱛᱟᱲᱤ ᱟᱠᱷᱲᱟ ᱨᱮ ᱢᱩᱪᱟᱹᱫ ᱨᱮᱫᱚ ᱯᱮ ᱟᱸᱡᱚᱢᱟ ᱠᱟᱯᱩᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱥᱚᱡᱷᱮ ᱞᱟᱜᱽᱲᱮ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱠᱟᱯᱩᱢᱩᱱᱤ ᱦᱮᱢᱵᱽᱨᱚᱢ ᱟᱨ ᱞᱚᱠᱠᱷᱤᱢᱩᱱᱤ ᱦᱮᱢᱵᱽᱨᱚᱢ᱾ ᱠᱟᱯᱩᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱥᱚᱡᱷᱮ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱠᱟᱯᱩᱢᱩᱱᱤ ᱦᱮᱢᱵᱽᱨᱚᱢ ᱟᱨ ᱞᱚᱠᱠᱷᱤᱢᱩᱱᱤ ᱦᱮᱢᱵᱽᱨᱚᱢ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾